ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱜᱮ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱯᱮ ᱥᱟᱱᱟᱢ ᱠᱚ ᱤᱧᱟᱹᱜ ᱱᱚᱣᱟ ᱤᱭᱩᱴᱩᱵᱽ ᱪᱮᱱᱮᱞ ᱵᱷᱚᱸᱡᱽᱵᱤᱨ ᱢᱤᱰᱤᱭᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱜᱚᱢᱦᱟ ᱯᱚᱨᱚᱵᱽ ᱠᱟᱱᱟ᱾ ᱦᱟᱺᱰᱤ ᱵᱚᱸᱜᱟ ᱠᱚ ᱪᱟᱵᱟ ᱟᱠᱟᱱᱟ᱾ ᱱᱤᱛᱚᱜ ᱫᱚ ᱟᱵᱚ ᱥᱟᱱᱛᱟᱲ ᱥᱚᱢᱟᱡᱽ ᱨᱮᱭᱟᱜ ᱨᱟᱭᱨᱤᱛ ᱦᱤᱥᱟᱹᱵ ᱛᱮ ᱜᱚᱢᱦᱟ ᱯᱚᱨᱚᱵᱽ ᱦᱤᱞᱳᱜ ᱵᱟᱹᱫᱽ ᱦᱤᱨᱤ ᱱᱤᱦᱟᱹᱛᱤ ᱥᱮᱱᱚᱜ ᱫᱚᱨᱠᱟᱨ, ᱥᱟᱶᱛᱮ ᱜᱚᱲᱟ ᱠᱚᱠᱚ ᱯᱮᱨᱮᱡ ᱧᱚᱜᱟ ᱟᱨ ᱥᱟᱹᱨᱩ ᱠᱚ ᱡᱩᱫᱤ ᱛᱟᱦᱮᱸ ᱠᱚᱜᱼᱟ, ᱟᱫᱟ ᱠᱚ, ᱚᱱᱟ ᱠᱚ ᱛᱮᱦᱮᱧᱟᱜ ᱫᱤᱱ ᱠᱚ ᱯᱮᱨᱮᱡᱟ᱾ ᱛᱚᱵᱮ ᱪᱚᱞᱚ, ᱵᱟᱹᱫᱽ ᱦᱤᱨᱤ ᱵᱚ ᱥᱮᱱ ᱞᱮᱱ ᱜᱮ ᱟᱨ ᱥᱮᱱ ᱥᱮᱱ ᱛᱮ ᱦᱚᱨ ᱨᱮᱵᱚ ᱜᱟᱯᱟᱞ ᱢᱟᱨᱟᱜᱼᱟ᱾ ᱱᱩᱭ ᱫᱚ ᱟᱞᱮ ᱴᱚᱞᱟ ᱨᱤᱱᱤᱡ ᱜᱤᱫᱽᱨᱟᱹ ᱦᱚᱯᱚᱱ ᱠᱟᱱᱟᱭ, ᱧᱮᱞ ᱧᱟᱢᱮ ᱠᱟᱱᱟ ᱥᱮ ᱯᱮ ᱱᱩᱭ? ᱱᱩᱭ ᱦᱚᱸ ᱛᱮᱦᱮᱧ ᱜᱚᱢᱦᱟ ᱯᱚᱨᱚᱵᱽ ᱯᱤᱴᱷᱟᱹ ᱞᱮᱴᱚ ᱠᱚ ᱡᱚᱢ ᱠᱟᱛᱮᱫ ᱵᱟᱹᱫᱽ ᱦᱤᱨᱤ ᱪᱟᱞᱟᱜ ᱠᱟᱱᱟ᱾ ᱵᱟᱹᱫᱽ ᱦᱤᱨᱤ ᱜᱮᱢ ᱪᱟᱞᱟᱜ ᱠᱟᱱᱟ ᱛᱚ? ᱦᱳᱭ᱾ ᱦᱮᱸ᱾ ᱫᱮᱞᱟᱝ ᱛᱚᱵᱮ ᱞᱟᱝ ᱥᱮᱱ ᱞᱮᱱ ᱜᱮ ᱚᱱᱛᱮ ᱜᱮ᱾ ᱤᱧ ᱦᱚᱸ ᱵᱟᱹᱫᱽ ᱦᱤᱨᱤᱧ ᱪᱟᱞᱟᱜ ᱠᱟᱱᱟ, ᱟᱡ ᱦᱚᱸ ᱵᱟᱹᱫᱽ ᱦᱤᱨᱤ ᱪᱟᱞᱟᱜ ᱠᱟᱱᱟ᱾ ᱪᱟᱞᱟᱜ ᱟᱹᱞᱤᱧ ᱚᱱᱛᱮ, ᱢᱤᱫ ᱥᱮᱫ ᱨᱮᱜᱮ ᱵᱟᱹᱫᱽ ᱢᱮᱱᱟᱜ ᱛᱟᱞᱮᱭᱟ᱾ ᱛᱮᱦᱮᱧ ᱥᱮᱛᱟᱜ ᱨᱮ ᱟᱹᱰᱤ ᱦᱚᱲᱟᱜ ᱥᱳᱥᱟᱞ ᱢᱤᱰᱤᱭᱟ ᱨᱮᱧ ᱧᱮᱞ ᱠᱮᱜᱼᱟ, ᱦᱳᱣᱟᱴᱥᱚᱯ, ᱯᱷᱮᱥᱵᱩᱠ, ᱤᱱᱥᱴᱟ, ᱴᱩᱭᱴᱟᱨ, ᱴᱮᱞᱤᱜᱨᱟᱢ ᱮᱢᱟᱱ ᱠᱚᱨᱮ ᱟᱹᱰᱤ ᱦᱚᱲ ᱣᱤᱥᱮᱥ ᱠᱚ ᱮᱢ ᱟᱠᱟᱫᱼᱟ ᱡᱮ ᱨᱚᱠᱠᱷᱟ ᱵᱚᱱᱫᱷᱚᱱ, ᱢᱟᱱᱮ ᱨᱟᱠᱷᱤ ᱯᱩᱨᱱᱤᱢᱟ ᱦᱤᱥᱟᱹᱵ ᱛᱮ᱾ ᱚᱠᱚᱭ ᱦᱚᱸ ᱢᱤᱫ ᱦᱚᱲ ᱜᱟᱱ ᱦᱚᱸ ᱱᱚᱣᱟ ᱜᱚᱢᱦᱟ ᱯᱚᱨᱚᱵᱽ ᱨᱮᱭᱟᱜ, ᱜᱚᱢᱦᱟ ᱯᱚᱨᱚᱵᱽ ᱞᱮᱠᱟ ᱫᱚ ᱵᱟᱠᱚ ᱮᱢ ᱞᱮᱜᱼᱟ ᱚᱠᱚᱭ ᱦᱚᱸ᱾ ᱛᱮᱦᱮᱧ ᱫᱚ ᱜᱚᱢᱦᱟ ᱯᱚᱨᱚᱵᱽ ᱠᱟᱱᱟ᱾ ᱟᱵᱚ ᱥᱟᱱᱛᱟᱲ ᱵᱟᱝᱢᱟ ᱟᱹᱫᱤᱵᱟᱹᱥᱤ ᱫᱚ ᱟᱵᱚ ᱫᱚ ᱨᱟᱠᱷᱤ ᱵᱚᱱᱫᱷᱚᱱ ᱢᱟ ᱨᱟᱠᱷᱤ ᱯᱚᱨᱚᱵᱽ ᱫᱚ ᱵᱟᱵᱚ ᱯᱟᱞᱚᱱᱟ, ᱟᱵᱚ ᱫᱚ ᱜᱚᱢᱦᱟ ᱯᱚᱨᱚᱵᱽ ᱵᱚ ᱯᱟᱞᱚᱱᱟ᱾ ᱟᱞᱮ ᱥᱮᱫᱟᱜ ᱵᱟᱹᱫᱽ ᱯᱮ ᱧᱮᱞᱮᱜᱼᱟ ᱥᱮ ᱜᱚᱰᱟ ᱯᱮ ᱧᱮᱞᱮᱜᱼᱟ? ᱚᱱᱟ ᱯᱟᱥᱴᱟ ᱫᱚ ᱜᱚᱰᱟ ᱦᱩᱲᱩ ᱮᱨ ᱟᱠᱟᱱᱟ᱾ ᱟᱨ ᱟᱞᱮ ᱥᱮᱫ ᱫᱚ ᱠᱚᱦᱚᱸᱰᱟ ᱟᱹᱰᱤ ᱥᱚᱠᱛᱚ ᱠᱚ ᱪᱟᱥᱟ᱾ ᱱᱚᱜᱼᱚ ᱱᱚᱛᱮ ᱦᱚᱸ ᱠᱚᱦᱚᱸᱰᱟ ᱠᱚ ᱪᱟᱥ ᱟᱠᱟᱫᱼᱟ᱾ ᱟᱨ ᱱᱚᱛᱮ ᱦᱚᱸ ᱠᱚᱦᱚᱸᱰᱟ᱾ ᱟᱨ ᱛᱟᱨᱟ ᱫᱚ ᱵᱟᱦᱟᱜ ᱠᱟᱱᱟ, ᱛᱟᱨᱟ ᱫᱚ ᱟᱹᱣᱨᱤᱭᱟᱜᱼᱟ᱾ ᱦᱚᱸ, ᱤᱧ ᱮᱴᱟᱜ ᱦᱚᱨ ᱛᱤᱧ ᱦᱮᱡ ᱮᱱᱟ᱾ ᱪᱚᱞᱚ, ᱵᱟᱹᱫᱽ ᱥᱮᱫ ᱨᱮᱵᱚ ᱨᱚᱯᱚᱲᱟ᱾ ᱱᱚᱣᱟ ᱠᱚᱦᱚᱸᱰᱟ ᱜᱚᱰᱟᱧ ᱯᱟᱨᱚᱢ ᱞᱮᱜᱮ᱾ ᱰᱟᱦᱟᱱ ᱰᱩᱦᱩ ᱜᱮᱭᱟ᱾ ᱟᱵᱚ ᱫᱚ ᱟᱹᱫᱤᱵᱟᱹᱥᱤ ᱠᱟᱱᱟ ᱵᱚ᱾ ᱟᱹᱫᱤᱵᱟᱹᱥᱤ ᱫᱚ ᱟᱹᱰᱤ ᱵᱚ ᱥᱚᱨᱚᱲᱟ ᱟᱨ ᱥᱟᱫᱟ ᱥᱤᱫᱟᱹ ᱜᱮᱭᱟ ᱵᱚ᱾ ᱚᱱᱟ ᱠᱷᱟᱹᱛᱤᱨ ᱛᱮ ᱡᱟᱦᱟᱸᱭ ᱡᱟᱦᱟᱸ ᱞᱮᱠᱟ ᱠᱚ ᱞᱟᱹᱭᱟᱫ ᱵᱚᱱᱟ, ᱚᱱᱠᱟ ᱜᱮ ᱟᱵᱚ ᱚᱱᱟ ᱜᱮᱵᱚ ᱯᱟᱹᱛᱭᱟᱹᱣᱟᱜᱼᱟ, ᱢᱟᱱᱟᱣᱟᱜᱼᱟ ᱵᱚ᱾ ᱚᱱᱠᱟ ᱜᱮ ᱦᱤᱱᱫᱩ ᱠᱚᱫᱚ ᱵᱟᱝᱢᱟ ᱫᱤᱠᱩ ᱠᱚᱫᱚ ᱟᱵᱚ ᱟᱠᱚᱣᱟᱜ ᱯᱚᱨᱮ ᱢᱤᱫ ᱞᱮᱛᱟᱲ ᱠᱚ ᱟᱹᱜᱩ ᱵᱚᱱᱟ, ᱟᱠᱚᱣᱟᱜ ᱯᱟᱨᱟᱵᱽ ᱯᱩᱱᱟᱹᱭ ᱮᱢᱟᱱ ᱛᱮᱭᱟᱜ ᱡᱮᱛᱮᱭᱟᱜ ᱠᱚ ᱢᱟᱱᱟᱣ ᱵᱟᱛᱟᱣ ᱦᱚᱪᱚ ᱵᱚᱱᱟ, ᱠᱤᱱᱛᱩ ᱟᱵᱚ ᱫᱚ ᱩᱱᱠᱩᱣᱟᱜ ᱯᱟᱨᱟᱵᱽ ᱯᱩᱱᱟᱹᱭ ᱛᱮ ᱵᱟᱵᱚ ᱥᱮᱱᱚᱜᱼᱟ᱾ ᱟᱹᱰᱤ ᱦᱚᱲ ᱛᱮᱦᱮᱧ ᱮᱱᱟᱝ ᱡᱟᱦᱟᱸ ᱞᱮᱠᱟᱧ ᱞᱟᱹᱭ ᱠᱮᱜᱼᱟ, ᱨᱟᱹᱠᱷᱤ ᱵᱤᱥᱮᱥ ᱠᱚ ᱮᱢ ᱠᱮᱜᱼᱟ, ᱨᱟᱹᱠᱷᱤ ᱠᱚᱠᱚ ᱛᱚᱯᱚᱞ ᱟᱠᱟᱱᱟ ᱥᱟᱱᱛᱟᱲ ᱠᱚ᱾ ᱤᱠᱷᱟᱹᱱ ᱱᱚᱜᱼᱚᱭ ᱛᱟᱨᱟᱥᱤᱧᱚᱜ ᱠᱟᱱᱟ, ᱤᱧᱟᱹᱜ ᱛᱤ ᱨᱮᱫᱚ ᱨᱟᱹᱠᱷᱤ ᱵᱟᱹᱱᱩᱜᱼᱟ, ᱪᱮ ᱤᱧ ᱫᱚ ᱵᱟᱹᱧ ᱛᱚᱞ ᱟᱠᱟᱱᱟ᱾ ᱚᱱᱠᱟ ᱯᱮ ᱵᱷᱟᱹᱵᱤᱭᱟ ᱢᱤᱥᱨᱟ ᱠᱚ ᱵᱟᱹᱱᱩᱜ ᱠᱚᱣᱟ ᱪᱮ ᱚᱱᱟ ᱠᱷᱟᱹᱛᱤᱨ ᱨᱟᱹᱠᱷᱤ ᱵᱟᱭ ᱛᱚᱞ ᱟᱠᱟᱱᱟ, ᱢᱮᱱᱟᱜ ᱠᱚᱜᱮᱭᱟ ᱢᱤᱥᱨᱟ ᱠᱚ, ᱠᱤᱱᱛᱩ ᱤᱧ ᱫᱚ ᱨᱟᱹᱠᱷᱤ ᱫᱚ ᱵᱟᱹᱧ ᱛᱚᱞᱚᱜᱼᱟ᱾ ᱛᱚ ᱱᱚᱰᱮ ᱟᱨ ᱢᱤᱫᱴᱟᱝ ᱠᱟᱛᱷᱟ, ᱟᱵᱚ ᱟᱹᱫᱤᱵᱟᱹᱥᱤ ᱫᱚ ᱪᱟᱥᱵᱟᱥ ᱨᱤᱞᱮᱴᱮᱰ ᱦᱚᱲ ᱠᱟᱱᱟ ᱵᱚᱱ, ᱚᱱᱟᱛᱮ ᱪᱟᱥᱵᱟᱥ ᱦᱤᱥᱟᱹᱵ ᱛᱮ ᱯᱟᱨᱟᱵᱽ ᱵᱚ ᱢᱟᱱᱟᱣᱟ᱾ ᱛᱮᱦᱮᱧ ᱫᱚ ᱜᱚᱢᱦᱟ ᱯᱟᱨᱟᱵᱽ ᱦᱤᱞᱳᱜ ᱫᱚ ᱥᱟᱱᱛᱟᱲ ᱫᱚ ᱵᱟᱹᱫᱽ ᱵᱚ ᱦᱤᱨᱤᱭᱟ᱾ ᱵᱟᱹᱫᱽ ᱫᱚ ᱱᱚᱣᱟ ᱠᱷᱟᱹᱛᱤᱨ ᱠᱚ ᱦᱤᱨᱤᱭᱟ, ᱥᱮᱫᱟᱭ ᱦᱟᱯᱲᱟᱢ ᱠᱚᱠᱚ ᱞᱟᱹᱭ ᱞᱮᱠᱟ ᱦᱤᱥᱟᱹᱵ ᱛᱮ, ᱛᱮᱦᱮᱧᱟᱜ ᱫᱤᱱ, ᱢᱟᱱᱮ ᱜᱚᱢᱦᱟ ᱯᱟᱨᱟᱵᱽ ᱫᱤᱱ, ᱡᱩᱫᱤ ᱵᱟᱹᱫᱽ ᱵᱟᱵᱚ ᱦᱤᱨᱤᱭᱟ, ᱮᱱᱠᱷᱟᱱ ᱫᱚ ᱦᱩᱲᱩ ᱠᱚ ᱫᱟᱬᱟᱱᱟᱠᱚ ᱞᱟᱹᱭᱟ, ᱦᱩᱲᱩ ᱮᱴᱟᱜ ᱥᱮᱫ ᱫᱟᱬᱟᱱ ᱠᱚ ᱥᱮᱱᱚᱜ, ᱩᱱᱠᱩ ᱫᱚ ᱵᱟᱠᱚ ᱦᱮᱡ ᱨᱩᱣᱟᱹᱲᱟ᱾ ᱡᱩᱫᱤ ᱵᱚ ᱦᱤᱨᱟᱹᱭ ᱠᱷᱟᱱ ᱫᱚ ᱢᱟᱹᱞᱤᱠᱮ ᱦᱮᱡ ᱞᱮᱱᱟ, ᱩᱱᱤ ᱦᱮᱡ ᱨᱩᱣᱟᱹᱲᱟᱭ ᱦᱩᱲᱩ᱾ ᱟᱡ ᱢᱮᱱᱟ, ᱢᱟᱹᱞᱤᱠᱮ ᱦᱮᱡ ᱞᱮᱱ ᱜᱮᱭᱟ, ᱦᱮᱡ ᱨᱩᱣᱟᱹᱲᱟᱭ᱾ ᱟᱨ ᱜᱚᱲᱟ ᱠᱚ ᱯᱮᱨᱮᱡᱟ᱾ ᱛᱮᱦᱮᱧᱟᱜ ᱫᱤᱱ ᱡᱩᱫᱤ ᱜᱚᱲᱟ ᱵᱚ ᱯᱮᱨᱮᱡᱟ, ᱮᱱᱠᱷᱟᱱ ᱫᱚ ᱜᱚᱲᱟ ᱛᱟᱵᱚᱱ ᱥᱚᱵᱩ ᱫᱤᱱ, ᱡᱮᱛᱮ ᱫᱤᱱ ᱞᱟᱹᱜᱤᱫ ᱯᱮᱨᱮᱡ ᱟᱨ ᱯᱮᱨᱮᱡ ᱨᱮᱜᱮ ᱛᱟᱦᱮᱱᱟ᱾ ᱢᱟᱱᱮ ᱵᱟᱹᱲᱩᱜ ᱟᱠᱚ ᱵᱤᱥᱛᱤ ᱟᱨ ᱰᱟᱹᱝᱨᱤ ᱢᱮᱨᱚᱢ ᱠᱚ ᱵᱮᱥ ᱨᱮᱜᱮ ᱠᱚ ᱛᱟᱦᱮᱱᱟ᱾ ᱥᱟᱶᱛᱮ ᱥᱟᱹᱨᱩ ᱵᱚ ᱛᱮᱦᱮᱧᱟᱜ ᱫᱤᱱ ᱵᱚ ᱯᱮᱨᱮᱡ ᱞᱮᱠᱷᱟᱱ ᱚᱱᱟ ᱢᱟᱨᱟᱝ ᱢᱟᱨᱟᱝ ᱫᱟᱜ ᱟᱨ ᱰᱷᱮᱨ ᱜᱮ ᱫᱟᱜ ᱛᱟᱦᱮᱱᱟ᱾ ᱚᱱᱮ ᱚᱱᱠᱟ ᱯᱟᱨᱟᱵᱽ, ᱟᱵᱚ ᱜᱚᱢᱦᱟ ᱯᱟᱨᱟᱵᱽ ᱨᱮᱭᱟᱜ ᱛᱮᱦᱮᱧ ᱫᱚ ᱨᱟᱹᱠᱷᱤ ᱫᱚ ᱡᱟᱦᱟᱸ ᱛᱤᱱᱟᱹᱜ ᱦᱚᱲ ᱵᱚ ᱢᱟᱱᱟᱣᱮᱫᱼᱟ, ᱨᱟᱹᱠᱷᱤ ᱫᱚ ᱵᱟᱵᱚ ᱢᱟᱱᱟᱣᱟ, ᱜᱚᱢᱦᱟ ᱯᱟᱨᱟᱵᱽ ᱵᱚ ᱢᱟᱱᱟᱣᱟ᱾ ᱪᱚᱞᱚ, ᱟᱨᱦᱚᱸ ᱟᱨ ᱢᱤᱫᱴᱟᱝ ᱵᱟᱹᱫᱽ ᱤᱧ ᱥᱮᱴᱮᱨ ᱞᱮᱱᱠᱷᱟᱱ ᱚᱸᱰᱮ ᱟᱨᱦᱚᱸ ᱵᱚ ᱨᱚᱯᱚᱲᱟ᱾ ᱱᱚᱣᱟ ᱫᱚ ᱡᱚᱛᱚ ᱠᱷᱚᱱ ᱥᱟᱺᱜᱤᱧ ᱨᱮᱭᱟᱜ ᱵᱟᱹᱫᱽ ᱠᱟᱱ ᱛᱟᱞᱮᱭᱟ᱾ ᱪᱚᱞᱚ, ᱵᱚ ᱥᱮᱱ ᱞᱮᱱ ᱜᱮ ᱟᱨ ᱢᱤᱫᱴᱟᱝ ᱵᱟᱹᱫᱽ᱾ ᱪᱟᱸᱫᱚᱭ ᱦᱟᱹᱥᱩᱨᱚᱜ ᱞᱟᱹᱜᱤᱫ ᱦᱟᱱᱟ ᱦᱟᱱᱛᱮ ᱨᱮ, ᱦᱟᱹᱥᱩᱨᱚᱜ ᱞᱟᱹᱜᱤᱫ ᱡᱤᱨᱤ ᱦᱤᱨᱤ ᱪᱟᱵᱟᱭᱮᱱᱟ᱾ ᱛᱚ, ᱱᱚᱰᱮᱧ ᱦᱮᱡ ᱞᱮᱱᱟ ᱤᱧ ᱵᱟᱹᱫᱽ ᱦᱤᱨᱤ᱾ ᱱᱚᱜᱼᱚ ᱱᱚᱝᱠᱟ ᱛᱟᱞᱮ ᱵᱟᱹᱫᱽ᱾ ᱛᱚ, ᱛᱮᱦᱮᱧᱟᱜ ᱠᱟᱹᱦᱱᱤ ᱟᱨ ᱢᱤᱫᱴᱟᱝ ᱯᱮ ᱵᱟᱲᱟᱭ ᱜᱮᱭᱟ, ᱡᱚᱛᱚ ᱠᱷᱚᱱ ᱡᱚᱛᱚ ᱦᱚᱲ ᱚᱱᱟ ᱠᱟᱹᱦᱱᱤ ᱫᱚᱯᱮ ᱵᱟᱲᱟᱭᱟ᱾ ᱵᱟᱨᱭᱟ ᱴᱩᱣᱟᱹᱨ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱫᱚ ᱟᱡ ᱟᱡ ᱵᱟᱵᱟ ᱵᱟᱹᱠᱤᱱ ᱛᱟᱦᱮᱸ ᱠᱟᱱ ᱠᱷᱟᱹᱛᱤᱨ ᱢᱟᱢᱚ ᱚᱲᱟᱜ ᱨᱮᱠᱤᱱ ᱛᱟᱦᱮᱸ ᱠᱟᱱᱟ᱾ ᱡᱮᱦᱮᱛᱩ ᱟᱵᱚ ᱫᱚ ᱪᱟᱹᱥᱤ ᱨᱤᱞᱮᱴᱮᱰ ᱦᱚᱲ ᱠᱟᱱᱟ ᱵᱚ, ᱪᱟᱥ ᱨᱤᱞᱮᱴᱮᱰ ᱦᱚᱲ ᱠᱟᱱᱟ ᱵᱚ, ᱚᱱᱟ ᱦᱤᱥᱟᱹᱵ ᱛᱮ ᱛᱮᱦᱮᱧᱟᱜ ᱫᱤᱱ ᱫᱚ ᱟᱵᱚ ᱫᱚ ᱨᱟᱹᱥᱠᱟᱹ ᱨᱚᱢᱚᱡᱽ ᱨᱮ, ᱮᱱᱮᱡ ᱥᱮᱨᱮᱧ, ᱧᱩ ᱡᱚᱢ ᱨᱮᱜᱮ ᱵᱚ ᱛᱟᱦᱮᱱᱟ᱾ ᱛᱚ, ᱚᱱᱟ ᱥᱴᱳᱨᱤ ᱦᱤᱥᱟᱹᱵ ᱛᱮ ᱩᱱᱠᱤᱱ ᱫᱚ ᱟᱡ ᱢᱟᱢᱚ ᱚᱲᱟᱜ ᱨᱮ ᱠᱤᱱ ᱛᱟᱦᱮᱸ ᱠᱟᱱᱟ, ᱟᱡ ᱢᱟᱢᱚ ᱢᱟᱹᱢᱤ ᱥᱟᱶ᱾ ᱛᱚ ᱟᱡ ᱢᱟᱹᱢᱤ ᱫᱚ ᱡᱟᱦᱟᱸ ᱠᱚ ᱞᱟᱹᱭᱟ, ᱵᱮᱥ ᱦᱚᱲ ᱵᱟᱭ ᱛᱟᱦᱮᱸ ᱠᱟᱱᱟ᱾ ᱩᱱᱤ ᱫᱚ ᱩᱱᱠᱤᱱ ᱜᱤᱫᱽᱨᱟᱹ ᱥᱚᱵ ᱵᱮᱲᱮ ᱦᱚᱞᱚ ᱠᱚᱪᱚ ᱠᱤᱱᱟᱭ᱾ ᱛᱮᱦᱮᱧᱟᱜ ᱫᱤᱱ ᱨᱮ, ᱜᱚᱢᱦᱟ ᱞᱮᱠᱟᱱ ᱫᱤᱱ ᱨᱮᱜᱮ ᱩᱱᱠᱤᱱ ᱜᱤᱫᱽᱨᱟᱹ ᱫᱚ, ᱟᱡ ᱢᱟᱢᱟ ᱡᱮᱛᱮ ᱵᱮᱲᱮ ᱥᱮᱛᱟᱜ ᱨᱮ ᱵᱟᱹᱫᱽ ᱛᱮ ᱪᱟᱞᱟᱣ ᱮᱱᱟᱭ, ᱪᱮ ᱵᱟᱝᱟ ᱡᱤᱞ ᱟᱹᱜᱩᱭ ᱪᱟᱞᱟᱣ ᱮᱱᱟ ᱱᱟᱦᱟᱜ, ᱛᱮᱦᱮᱧ ᱜᱚᱢᱦᱟ ᱦᱤᱥᱟᱹᱵ ᱡᱤᱞ ᱟᱹᱜᱩᱭ ᱪᱟᱞᱟᱣ ᱟᱠᱟᱱᱟ᱾ ᱮᱱᱠᱷᱟᱱ ᱟᱡ ᱢᱟᱹᱢᱤ ᱫᱚ ᱩᱱᱠᱤᱱ ᱜᱤᱫᱽᱨᱟᱹ ᱫᱚ, ᱴᱩᱣᱟᱹᱨ ᱜᱤᱫᱽᱨᱟᱹ ᱫᱚ ᱵᱟᱹᱫᱽ ᱛᱮ ᱦᱮᱲᱦᱮᱫ ᱮ ᱵᱷᱮᱡᱟ ᱟᱠᱟᱫ ᱠᱤᱱᱟ᱾ ᱩᱱᱠᱤᱱ ᱠᱤᱱ ᱦᱮᱲᱦᱮᱫ ᱠᱟᱱᱟ᱾ ᱟᱡ ᱢᱟᱢᱚ ᱡᱤᱞ ᱟᱹᱜᱩ ᱠᱷᱚᱱᱮ ᱦᱮᱡ ᱮᱱᱟ᱾ ᱡᱤᱞ ᱟᱹᱜᱩ ᱠᱷᱚᱱ ᱦᱮᱡ ᱠᱟᱛᱮᱫ ᱮ ᱠᱩᱞᱤᱭᱮ ᱠᱟᱱᱟ, "ᱦᱮᱛᱮ ᱜᱚ, ᱵᱷᱚᱬᱡᱟ ᱟᱨ ᱵᱷᱟᱹᱬᱡᱤ ᱫᱚᱠᱤᱱ ᱚᱠᱟᱭᱮᱱᱟ?" ᱩᱱᱤ ᱵᱟᱭ ᱞᱟᱹᱭ ᱞᱮᱜᱼᱟ᱾ ᱵᱟᱭ ᱞᱟᱹᱭ ᱞᱮᱠᱷᱟᱱ ᱫᱟᱞ ᱛᱚᱞ ᱠᱮᱫ ᱠᱤᱱᱟᱭ᱾ ᱛᱟᱭᱚᱢ ᱛᱮ ᱞᱟᱹᱭ ᱠᱮᱜᱼᱟ ᱡᱮ, "ᱵᱷᱚᱬᱡᱟ ᱟᱨ ᱵᱷᱟᱹᱬᱡᱤ ᱫᱚ ᱦᱮᱲᱦᱮᱫ ᱤᱧ ᱵᱷᱮᱡᱟ ᱟᱠᱟᱫ ᱠᱤᱱᱟ᱾" ᱟᱫᱚ ᱩᱱᱤ ᱪᱤᱱᱛᱟᱹ ᱠᱮᱜᱼᱟᱭ, "ᱵᱟᱯᱨᱮ, ᱪᱮᱫ ᱮ ᱪᱤᱠᱟᱹ ᱠᱮᱜᱼᱟ? ᱱᱩᱭ ᱫᱚ ᱵᱩᱰᱟᱹᱣ ᱩᱛᱟᱹᱨ ᱮᱱᱟᱭ᱾" ᱛᱟᱭᱚᱢ, "ᱚᱠᱟᱨᱮᱢ ᱵᱷᱮᱡᱟ ᱟᱠᱟᱫ ᱠᱤᱱᱟ?" "ᱵᱟᱝᱟ, ᱚᱸᱰᱮ᱾" ᱛᱟᱭᱚᱢ ᱦᱮᱡ ᱠᱟᱛᱮᱫ ᱡᱮᱛᱮ ᱵᱮᱲᱮ ᱧᱮᱞ ᱠᱮᱫ ᱠᱤᱱᱟᱭ, ᱚᱱᱟ ᱵᱟᱹᱫᱽ ᱛᱮ ᱦᱮᱡ ᱠᱟᱛᱮᱫ ᱩᱱᱠᱤᱱ ᱫᱚ ᱵᱤᱧ ᱞᱮᱠᱟ ᱠᱤᱱ ᱞᱮᱧ ᱵᱟᱲᱟᱭ ᱠᱟᱱ ᱛᱟᱦᱮᱸᱫ᱾ ᱢᱟᱱᱮ ᱵᱤᱧ ᱟᱠᱟᱱᱟ ᱠᱤᱱ, ᱟᱫᱷᱟ ᱫᱚᱠᱤᱱ ᱵᱤᱧ ᱟᱠᱟᱱᱟ ᱟᱨ ᱟᱫᱷᱟ ᱫᱚᱠᱤᱱ ᱦᱚᱲ ᱟᱠᱟᱱᱟ᱾ ᱟᱫᱚ ᱨᱟᱜ ᱟᱛᱮ ᱢᱟᱢᱚ ᱥᱟᱞᱟᱜ ᱠᱚ ᱨᱚᱯᱚᱲ ᱮᱱᱟ ᱟᱨ ᱢᱟᱢᱚ ᱠᱚ ᱢᱮᱛᱟᱫ ᱫᱮᱭᱟ ᱠᱤᱱ, "ᱢᱟ ᱛᱚᱵᱮ ᱟᱹᱞᱤᱧ ᱫᱚ ᱥᱩᱱᱩᱢ ᱥᱤᱸᱫᱩᱨ ᱟᱬᱜᱚ ᱟᱹᱞᱤᱧ ᱢᱮ ᱛᱮᱦᱮᱧ ᱫᱚ, ᱟᱨ ᱛᱮᱦᱮᱧ ᱠᱷᱚᱱ ᱫᱚ ᱟᱹᱞᱤᱧ ᱫᱚ ᱟᱨ ᱢᱟᱹᱱᱢᱤ ᱞᱮᱠᱟ ᱛᱮᱫᱚ ᱵᱟᱹᱞᱤᱧ ᱛᱟᱦᱮᱱᱟ, ᱵᱚᱸᱜᱟ ᱞᱮᱠᱟ ᱛᱮᱜᱮᱞᱤᱧ ᱛᱟᱦᱮᱱᱟ᱾" ᱚᱱᱟ ᱦᱤᱥᱟᱹᱵ ᱚᱸᱰᱮ ᱥᱩᱱᱩᱢ ᱥᱤᱸᱫᱩᱨᱮ ᱟᱬᱜᱚᱣᱟᱫ ᱠᱤᱱᱟ ᱟᱨ ᱩᱱᱠᱤᱱ ᱫᱚᱠᱤᱱ ᱞᱮᱧ ᱥᱮᱱ ᱮᱱᱟ᱾ ᱟᱫᱚ ᱚᱱᱟ ᱠᱚ ᱞᱟᱹᱭᱟ ᱡᱷᱟᱨᱥᱩᱜᱩᱲᱟ ᱪᱮ ᱨᱟᱣᱩᱞᱠᱮᱞᱟ ᱥᱮᱫ ᱨᱮ ᱚᱠᱟ ᱥᱮᱫ ᱨᱮ ᱢᱤᱫᱴᱟᱝ ᱜᱟᱰᱟ ᱢᱮᱱᱟᱜᱼᱟ, ᱚᱱᱠᱟᱛᱮ ᱞᱤᱸᱡᱤ ᱟᱠᱟᱱᱟ ᱚᱱᱟ ᱠᱟᱲᱚ ᱠᱩᱭᱞᱤ ᱜᱟᱰᱟ ᱫᱚ᱾ ᱚᱱᱟ ᱜᱟᱰᱟ ᱫᱚ ᱛᱮᱦᱮᱧ ᱦᱚᱸ ᱜᱚᱢᱦᱟ ᱞᱮᱠᱟᱱ ᱫᱤᱱ ᱨᱮᱦᱚᱸ ᱢᱤᱫ ᱯᱟᱥᱴᱟ ᱫᱚ ᱵᱚᱰᱮ ᱫᱟᱜ, ᱢᱤᱫ ᱯᱟᱥᱴᱟ ᱫᱚ ᱥᱟᱯᱷᱟ ᱫᱟᱜ ᱥᱮᱱᱚᱜᱼᱟ ᱠᱚ ᱢᱮᱱᱟ᱾ ᱛᱚ ᱵᱟᱵᱚ ᱧᱮᱞ ᱟᱠᱟᱫ, ᱚᱠᱚᱭ ᱯᱮ ᱧᱮᱞ ᱟᱠᱟᱫ ᱠᱷᱟᱱ ᱟᱨ ᱵᱟᱲᱟᱭ ᱟᱠᱟᱫ ᱠᱷᱟᱱ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱥᱴᱳᱨᱤ ᱴᱷᱤᱠᱟ ᱪᱮ ᱵᱟᱝᱟ ᱟᱯᱮ ᱠᱚᱢᱮᱱᱴ ᱠᱟᱛᱮ ᱞᱟᱹᱭ ᱯᱮ ᱛᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱠᱚᱢᱮᱱᱴ ᱯᱮ ᱛᱟᱵᱚᱱ᱾ ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ᱾ ᱟᱹᱛᱩ ᱫᱤᱥᱚᱢ ᱨᱮ ᱪᱟᱸᱫᱚ ᱦᱟᱹᱥᱩᱨᱚᱜ ᱧᱮᱞ ᱯᱮ, ᱧᱮᱞ ᱧᱟᱢᱮᱫ ᱠᱟᱱᱟ ᱯᱮ ᱦᱟᱹᱱᱤ ᱟᱲᱮ ᱦᱟᱹᱥᱩᱨᱚᱜ ᱞᱟᱹᱜᱤᱫ᱾ ᱪᱮᱫ ᱞᱮᱠᱟ ᱧᱮᱞᱚᱜ ᱠᱟᱱᱟ ᱪᱟᱸᱫᱚ ᱦᱟᱹᱥᱩᱨᱚᱜ, ᱟᱨᱟᱜ ᱜᱮ᱾ ᱛᱤᱱᱟᱹᱜ ᱱᱟᱯᱟᱭ ᱧᱮᱞᱚᱜ ᱠᱟᱱᱟ ᱪᱟᱸᱫᱚ ᱦᱟᱹᱥᱩᱨᱚᱜ᱾